ᱟᱫᱚ ᱤᱱᱟᱹ ᱦᱤᱞᱳᱜ ᱫᱚ ᱦᱟᱸᱰᱮ ᱢᱟᱹᱡᱷᱤ ᱵᱟᱵᱟ ᱫᱚ ᱵᱟᱭ ᱦᱮᱡ ᱞᱮᱱ ᱛᱟᱦᱮᱸᱫ, ᱞᱚᱵᱚ ᱦᱟᱸᱥᱫᱟ ᱟᱡ ᱵᱟᱵᱟ ᱱᱟᱦᱟᱜ, ᱟᱡ ᱢᱤᱫᱴᱟᱝ ᱮ ᱧᱟᱢ ᱠᱟᱱ ᱛᱟᱦᱮᱸᱫ ᱠᱟᱛᱷᱟ ᱜᱚᱴᱟ᱾ ᱟᱫᱚ ᱟᱹᱞᱤᱧ ᱞᱤᱧ ᱠᱩᱞᱤ ᱞᱮᱫᱮᱭᱟ, "ᱪᱮᱫ ᱠᱟᱛᱷᱟ ᱜᱚᱴᱟ?" ᱟᱫᱚ ᱠᱟᱛᱷᱟ ᱞᱮ ᱜᱚᱴᱟ ᱞᱮᱫᱼᱟ ᱡᱮ ᱵᱟᱝᱟ, ᱤᱫᱤ ᱛᱟᱨᱟᱭᱮᱭᱟ ᱠᱚ ᱢᱮᱱᱛᱮ, ᱢᱟᱫᱷᱚᱵ ᱦᱟᱸᱥᱫᱟ ᱱᱟᱦᱟᱜ᱾ ᱟᱫᱚ ᱟᱨᱦᱚᱸ ᱠᱤᱪᱷᱤ ᱵᱟᱫ ᱚᱱᱠᱟ ᱜᱮ ᱥᱟᱸᱜᱮ ᱥᱟᱸᱜᱮ ᱠᱟᱛᱷᱟ ᱵᱚᱫᱚᱞᱮᱱᱟ᱾ ᱟᱪᱪᱷᱟ᱾ ᱟᱫᱚ ᱠᱟᱛᱷᱟ ᱤᱱᱟᱹ ᱠᱷᱟᱱ ᱜᱮ 5-10 ᱢᱤᱱᱤᱴ ᱠᱷᱟᱱ ᱜᱮ ᱟᱹᱨᱩᱭᱮᱱᱟ, ᱵᱟᱝᱟ, ᱱᱚᱣᱟ ᱫᱚ ᱵᱟᱝᱜᱮ ᱦᱩᱭ ᱫᱟᱲᱮᱭᱟᱜᱼᱟ, ᱩᱱᱟᱹᱜ ᱫᱤᱱ ᱱᱚᱣᱟ ᱟᱭᱳᱼᱵᱟᱵᱟ ᱚᱲᱟᱜ ᱨᱮ ᱛᱟᱦᱮᱸ ᱠᱟᱱᱟᱭ, ᱱᱩᱭ ᱵᱟᱹᱦᱩ ᱛᱮᱫᱚ ᱵᱟᱝ ᱜᱮᱞᱮ ᱵᱟᱹᱦᱩᱜᱼᱟ, ᱱᱚᱣᱟ ᱫᱚ ᱥᱟᱠᱟᱢ ᱚᱲᱮᱡ ᱦᱩᱭᱩᱜᱼᱟ᱾ ᱞᱚᱵᱚ ᱦᱟᱸᱥᱫᱟ ᱟᱡ ᱵᱟᱵᱟᱧ ᱢᱟᱱᱟᱭᱮ ᱠᱟᱱᱟ, ᱢᱮᱛᱟᱭ, "ᱵᱟᱝ ᱮᱢ ᱯᱷᱳᱱ ᱨᱩᱣᱟᱹᱲ ᱟᱠᱟᱫ ᱠᱚ, ᱵᱟᱵᱚᱱ ᱪᱟᱞᱟᱜᱼᱟ᱾" ᱟᱨ ᱠᱚ ᱢᱮᱱᱟ, "ᱵᱟᱝᱟ, ᱪᱟᱞᱟᱜ ᱜᱮᱭᱟ ᱵᱚᱱ᱾" ᱥᱮᱱ ᱦᱮᱡ ᱮᱱᱟᱞᱮ ᱵᱟᱫᱷᱭᱚ᱾ ᱞᱚᱵᱚ ᱦᱟᱸᱥᱫᱟ ᱟᱨ ᱢᱟᱫᱚ ᱦᱟᱸᱥᱫᱟ ᱱᱩᱠᱤᱱ ᱵᱷᱤᱛᱨᱤ ᱨᱮ ᱡᱟᱦᱟᱸ ᱮᱯᱮᱨᱦᱮᱸᱰᱮ ᱛᱟᱦᱮᱸ ᱠᱟᱱᱟ, ᱚᱱᱟ ᱮᱯᱮᱨᱦᱮᱸᱰᱮ ᱛᱮᱦᱮᱧ ᱦᱩᱱᱟᱹᱝ ᱥᱚᱞᱦᱮ ᱠᱚᱜᱼᱟ ᱪᱮ ᱛᱚᱯᱟᱜ ᱠᱚᱜᱼᱟ᱾ ᱢᱤᱫᱴᱟᱝ ᱫᱩᱲᱩᱵ ᱛᱟᱦᱮᱸ ᱠᱟᱱᱟ ᱞᱚᱵᱚ ᱦᱟᱸᱥᱫᱟ ᱟᱨ ᱢᱟᱞᱚ ᱴᱩᱰᱩ ᱥᱟᱶ ᱛᱟᱦᱮᱸ ᱠᱟᱱ ᱛᱟᱦᱮᱸᱫ᱾ ᱢᱟᱹᱡᱷᱤ ᱵᱟᱵᱟ ᱫᱚ ᱢᱟᱱᱟ ᱨᱩᱣᱟᱹᱲ ᱞᱮᱫᱼᱟ ᱱᱚᱰᱮᱱᱤᱡ ᱫᱚ, ᱟᱫᱚ ᱤᱧᱤᱧ ᱢᱮᱛᱟ ᱠᱚ ᱠᱟᱱ ᱜᱮᱭᱟ, "ᱵᱟᱵᱚᱱ ᱪᱟᱞᱟᱜᱼᱟ", ᱮᱱᱠᱷᱟᱱ ᱟᱠᱚ ᱩᱱᱤ ᱟᱥᱟᱢᱤ ᱜᱮ ᱦᱟᱸᱰᱮᱱᱤᱡ ᱢᱮᱱᱟ, "ᱛᱮᱦᱮᱧ ᱜᱮᱵᱚᱱ ᱪᱟᱞᱟᱜᱼᱟ᱾" ᱵᱚᱲᱦᱮ ᱠᱤᱫᱤᱧᱟ ᱠᱚ, ᱮᱱᱠᱷᱟᱱ ᱚᱱᱟ ᱛᱮᱞᱮ ᱛᱟᱲᱟᱢ ᱠᱮᱜᱼᱟ᱾ ᱦᱮᱡ ᱟᱠᱟᱱ ᱜᱮᱭᱟᱞᱮ, ᱥᱮᱴᱮᱨ ᱟᱠᱟᱱᱟᱞᱮ᱾ ᱛᱮᱦᱮᱧ ᱪᱮᱫ ᱯᱮ ᱜᱟᱯᱟᱞᱢᱟᱨᱟᱣ ᱴᱷᱟᱹᱣᱠᱟᱹ ᱠᱮᱜᱼᱟ, ᱜᱚᱴᱟᱞ ᱠᱮᱜᱼᱟ ᱯᱮ? ᱛᱮᱦᱮᱧ ᱟᱨᱚ ᱛᱷᱩᱠᱩᱢ ᱛᱟᱦᱮᱸᱭᱮᱱᱟ, ᱱᱮᱰᱟ ᱠᱟᱛᱮ ᱛᱟᱦᱮᱸᱭᱮᱱᱟ ᱟᱫᱚ᱾ ᱥᱟᱱᱟᱢ ᱠᱚ ᱡᱚᱦᱟᱨ᱾ ᱛᱮᱦᱮᱧ ᱥᱮᱴᱮᱨ ᱟᱠᱟᱱᱟᱹᱧ ᱡᱟᱦᱟᱸ ᱫᱚ ᱟᱭᱢᱟ ᱫᱤᱱ ᱠᱷᱚᱱ ᱡᱟᱦᱟᱸ ᱠᱚᱱᱴᱨᱳᱵᱷᱟᱨᱥᱤ ᱢᱤᱫᱴᱟᱝ ᱥᱳᱥᱟᱞ ᱢᱤᱰᱤᱭᱟ ᱨᱮ ᱪᱮ ᱱᱮᱥᱱᱟᱞ ᱢᱤᱰᱤᱭᱟ ᱨᱮᱦᱚᱸ ᱪᱟᱹᱞᱩᱜ ᱠᱟᱱ ᱛᱟᱦᱮᱸᱫ, ᱡᱟᱦᱟᱸᱭ ᱫᱚ ᱵᱞᱚᱜᱟᱨ ᱞᱚᱵᱚ ᱦᱟᱸᱥᱫᱟ ᱜᱟᱜ ᱱᱟᱹᱭᱦᱟᱹᱨ ᱟᱹᱛᱩ, ᱡᱟᱦᱟᱸ ᱫᱚ ᱠᱮᱣᱚᱱᱡᱷᱚᱨ ᱨᱮᱭᱟᱜ ᱛᱩᱨᱥᱤ ᱜᱷᱩᱴᱩ᱾ ᱟᱨ ᱚᱱᱟ ᱛᱩᱨᱥᱤ ᱜᱷᱩᱴᱩ ᱨᱮᱜᱮ ᱛᱮᱦᱮᱧᱚᱜ ᱱᱮᱰᱟ ᱜᱚᱸᱰᱟ ᱛᱟᱦᱮᱸ ᱠᱟᱱᱟ ᱞᱚᱵᱚ ᱦᱟᱸᱥᱫᱟ ᱟᱨ ᱢᱟᱫᱚ ᱦᱟᱸᱥᱫᱟ ᱱᱩᱠᱤᱱ ᱵᱷᱤᱛᱨᱤ ᱨᱮ ᱡᱟᱦᱟᱸ ᱮᱯᱮᱨᱦᱮᱸᱰᱮ ᱛᱟᱦᱮᱸ ᱠᱟᱱᱟ, ᱚᱱᱟ ᱮᱯᱮᱨᱦᱮᱸᱰᱮ ᱛᱮᱦᱮᱧ ᱦᱩᱱᱟᱹᱝ ᱥᱚᱞᱦᱮ ᱠᱚᱜᱼᱟ ᱪᱮ ᱛᱚᱯᱟᱜ ᱠᱚᱜᱼᱟ, ᱱᱚᱝᱠᱟᱱ ᱢᱤᱫᱴᱟᱝ ᱱᱮᱰᱟ ᱜᱚᱸᱰᱟ ᱛᱟᱦᱮᱸ ᱠᱟᱱᱟ᱾ ᱟᱨ ᱱᱚᱣᱟ ᱱᱮᱰᱟ ᱜᱚᱸᱰᱟ ᱟᱸᱡᱚᱢ ᱠᱟᱛᱮᱫ ᱟᱭᱢᱟ ᱜᱟᱱ ᱫᱤᱥᱚᱢ ᱦᱚᱲ ᱱᱚᱣᱟ ᱴᱷᱟᱶ ᱨᱮᱠᱚ ᱥᱮᱴᱮᱨ ᱞᱮᱱᱟ᱾ ᱢᱮᱱᱠᱷᱟᱱ ᱟᱠᱚ ᱟᱠᱚ ᱵᱷᱤᱛᱨᱤ ᱨᱮ ᱡᱟᱦᱟᱱᱟᱜ ᱠᱷᱚᱵᱚᱨ ᱮᱯᱮᱢ ᱟᱨ ᱪᱮᱫ ᱠᱚ ᱮᱴᱠᱮᱴᱚᱬᱮ ᱠᱷᱟᱹᱛᱤᱨ ᱛᱮᱦᱮᱧᱟᱜ ᱱᱚᱣᱟ ᱫᱩᱯᱲᱩᱵ ᱛᱟᱨᱟ ᱨᱮᱜᱮ ᱛᱷᱩᱠᱟᱹᱢ ᱛᱟᱦᱮᱸᱭᱮᱱᱟ᱾ ᱚᱱᱟ ᱤᱫᱤ ᱠᱟᱛᱮᱫ ᱵᱚ ᱨᱚᱯᱚᱲᱟ, ᱡᱟᱦᱟᱸ ᱞᱚᱵᱚ ᱦᱟᱸᱥᱫᱟ ᱟᱹᱛᱩ ᱨᱤᱱᱤᱡ ᱢᱟᱹᱡᱷᱤ ᱵᱟᱵᱟ, ᱵᱟᱝᱢᱟ ᱪᱚᱨᱚᱱᱯᱟᱲ ᱠᱷᱚᱸᱰᱟᱜᱟᱹᱲᱤᱭᱟᱹ ᱟᱹᱛᱩ ᱢᱟᱹᱡᱷᱤ ᱵᱟᱵᱟ, ᱟᱨ ᱱᱚᱰᱮᱱ ᱛᱩᱞᱥᱤ ᱜᱷᱩᱴᱩ ᱟᱹᱛᱩ ᱢᱟᱹᱡᱷᱤ ᱵᱟᱵᱟ, ᱵᱟᱱᱟᱨ ᱢᱟᱹᱡᱷᱤ ᱢᱮᱱᱟᱜ ᱠᱤᱱᱟ, ᱩᱱᱠᱤᱱ ᱥᱟᱞᱟᱜ ᱜᱮᱵᱚ ᱨᱚᱯᱚᱲᱟ᱾ ᱜᱚᱢᱠᱮ, ᱱᱟᱥᱮᱱᱟᱜ ᱩᱯᱨᱩᱢ ᱛᱟᱹᱵᱤᱱ ᱞᱟᱹᱭ ᱧᱚᱜ ᱵᱤᱱ᱾ ᱡᱚᱜᱽᱫᱤᱥ ᱵᱟᱥᱠᱮ᱾ ᱠᱷᱚᱸᱰᱟᱜᱟᱹᱰᱤᱭᱟᱹ ᱢᱟᱹᱡᱷᱤ ᱵᱟᱵᱟ᱾ ᱠᱷᱚᱸᱰᱟᱜᱟᱹᱰᱤᱭᱟᱹ ᱢᱟᱹᱡᱷᱤ ᱵᱟᱵᱟ᱾ ᱚ, ᱟᱪᱪᱷᱟ, ᱛᱮᱦᱮᱧ ᱟᱯᱮ ᱠᱷᱚᱸᱰᱟᱜᱟᱹᱰᱤᱭᱟᱹ ᱠᱷᱚᱱ ᱯᱮ ᱦᱮᱡ ᱞᱮᱱᱟ᱾ ᱱᱟᱥᱮᱱᱟᱜ ᱛᱮᱦᱮᱧ ᱡᱟᱦᱟᱸ ᱜᱟᱯᱟᱞᱢᱟᱨᱟᱣ ᱵᱷᱤᱛᱨᱤ ᱨᱮ ᱵᱩᱡᱷᱟᱹᱜ ᱠᱟᱱ ᱛᱟᱦᱮᱸᱫ, ᱢᱟᱱᱟ ᱨᱩᱣᱟᱹᱲ ᱞᱮᱫᱼᱟ ᱠᱚ, ᱮᱱᱛᱮ ᱨᱮᱦᱚᱸ ᱯᱮ ᱥᱮᱴᱮᱨ ᱟᱠᱟᱱᱟ ᱱᱚᱣᱟ ᱴᱷᱟᱶ ᱛᱮ ᱛᱮᱦᱮᱧ᱾ ᱟᱨ ᱛᱮᱦᱮᱧ ᱪᱮᱫ ᱠᱚᱯᱮ ᱨᱚᱯᱚᱲᱮᱱᱟ ᱚᱱᱟ ᱵᱟᱨ ᱯᱮ ᱯᱚᱫ? ᱱᱩᱭ ᱢᱟᱹᱡᱷᱤ ᱵᱟᱵᱟ ᱫᱚ ᱢᱟᱱᱟ ᱨᱩᱣᱟᱹᱲ ᱞᱮᱫᱼᱟ ᱱᱚᱰᱮᱱᱤᱡ ᱫᱚ, ᱟᱫᱚ ᱤᱧᱤᱧ ᱢᱮᱛᱟ ᱠᱚ ᱠᱟᱱ ᱜᱮᱭᱟ ᱵᱟᱵᱚᱱ ᱪᱟᱞᱟᱜᱼᱟ, ᱮᱱᱠᱷᱟᱱ ᱟᱠᱚ ᱩᱱᱤ ᱟᱥᱟᱢᱤ ᱜᱮ ᱦᱟᱸᱰᱮᱱᱤᱡ ᱢᱮᱱᱟ ᱛᱮᱦᱮᱧ ᱜᱮᱵᱚᱱ ᱪᱟᱞᱟᱜᱼᱟ᱾ ᱵᱟᱲᱮ ᱠᱤᱫᱤᱧᱟ ᱠᱚ, ᱮᱱᱠᱷᱟᱱ ᱚᱱᱟ ᱛᱮᱞᱮ ᱛᱟᱲᱟᱢ ᱠᱮᱜᱼᱟ᱾ ᱦᱮᱡ ᱟᱠᱟᱱ ᱜᱮᱭᱟᱞᱮ, ᱥᱮᱴᱮᱨ ᱟᱠᱟᱱᱟᱞᱮ᱾ ᱛᱮᱦᱮᱧ ᱪᱮᱫ ᱯᱮ ᱜᱟᱯᱟᱞᱢᱟᱨᱟᱣ ᱴᱷᱟᱹᱣᱠᱟᱹ ᱠᱮᱜᱼᱟ, ᱜᱚᱴᱟᱞ ᱠᱮᱜᱼᱟ ᱯᱮ? ᱛᱮᱦᱮᱧ ᱟᱨᱚ ᱛᱷᱩᱠᱩᱢ ᱛᱟᱦᱮᱸᱭᱮᱱᱟ, ᱱᱮᱰᱟ ᱠᱟᱛᱮ ᱛᱟᱦᱮᱸᱭᱮᱱᱟ ᱟᱫᱚ᱾ ᱟᱨ ᱢᱤᱫ ᱫᱤᱱ ᱱᱚᱣᱟ ᱤᱫᱤ ᱠᱟᱛᱮ ᱯᱮ ᱫᱩᱯᱲᱩᱵᱼᱟ? ᱦᱳᱭ, ᱫᱩᱯᱲᱩᱵᱼᱟ᱾ ᱟᱸᱡᱚᱢ ᱠᱮᱜᱼᱟ ᱯᱮ ᱞᱚᱵᱚ ᱦᱟᱸᱥᱫᱟ ᱟᱹᱛᱩ ᱨᱤᱱᱤᱡ ᱢᱟᱹᱡᱷᱤ ᱵᱟᱵᱟ, ᱡᱟᱦᱟᱸ ᱠᱷᱚᱸᱰᱟᱜᱟᱹᱰᱤᱭᱟᱹ ᱢᱟᱹᱡᱷᱤ ᱵᱟᱵᱟ, ᱡᱮ ᱛᱮᱦᱮᱧ ᱡᱟᱦᱟᱱᱟᱜ ᱟᱠᱚ ᱵᱷᱤᱛᱨᱤ ᱨᱮ ᱵᱟᱝ ᱠᱟᱛᱷᱟ ᱵᱟᱝ ᱵᱩᱡᱷᱟᱹᱣ ᱞᱮᱱᱟ, ᱚᱱᱟ ᱠᱷᱟᱹᱛᱤᱨ ᱛᱮ ᱛᱮᱦᱮᱧᱟᱜ ᱫᱩᱯᱲᱩᱵ ᱫᱚᱠᱚ ᱰᱤᱜᱟᱹ ᱠᱮᱜᱼᱟ ᱟᱨ ᱛᱟᱭᱚᱢ ᱛᱮ ᱱᱚᱣᱟ ᱤᱫᱤ ᱠᱟᱛᱮ ᱫᱩᱯᱲᱩᱵ ᱛᱟᱦᱮᱱᱟ᱾ ᱛᱩᱨᱥᱤ ᱜᱷᱩᱴᱩ ᱟᱹᱛᱩ ᱢᱟᱹᱡᱷᱤ ᱵᱟᱵᱟ ᱴᱷᱮᱱ ᱥᱮᱱᱚᱜ ᱟᱵᱚ, ᱟᱹᱠᱤᱱ ᱥᱟᱞᱟᱜ ᱵᱚ ᱨᱚᱯᱚᱲᱟ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱡᱚᱦᱟᱨ ᱜᱮ, ᱟᱹᱞᱤᱧ ᱛᱩᱨᱥᱤ ᱜᱷᱩᱴᱩ ᱢᱟᱹᱡᱷᱤ ᱵᱟᱵᱟ ᱠᱟᱱᱟᱞᱤᱧ᱾ ᱟᱨ ᱱᱚᱣᱟ ᱢᱤᱫᱴᱟᱝ ᱫᱩᱲᱩᱵ ᱛᱟᱦᱮᱸ ᱠᱟᱱᱟ ᱞᱚᱵᱚ ᱦᱟᱸᱥᱫᱟ ᱟᱨ ᱢᱟᱞᱚ ᱴᱩᱰᱩ ᱥᱟᱶ ᱛᱟᱦᱮᱸ ᱠᱟᱱ ᱛᱟᱦᱮᱸᱫ᱾ ᱟᱫᱚ ᱱᱚᱣᱟ ᱱᱚᱝᱠᱟ ᱛᱟᱦᱮᱸ ᱠᱟᱱ ᱛᱟᱦᱮᱸᱫ ᱡᱮ ᱟᱞᱮ ᱱᱚᱝᱠᱟ ᱜᱮ ᱟᱹᱥᱟᱹᱢᱤ, ᱠᱚᱲᱟ ᱯᱟᱥᱴᱟ ᱨᱤᱱᱤᱡ ᱟᱹᱥᱟᱹᱢᱤ ᱦᱮᱡ ᱞᱮᱱ ᱛᱟᱦᱮᱸᱫ᱾ ᱟᱫᱚ ᱛᱤᱥ ᱦᱮᱡ ᱞᱮᱱᱟ ᱚᱱᱟ ᱫᱚ ᱱᱟᱦᱟᱜ? ᱫᱤᱥᱚᱢ ᱦᱚᱲ ᱱᱟᱥᱮᱱᱟᱜ ᱵᱟᱲᱟᱭ ᱥᱟᱱᱟᱭᱮᱫ ᱠᱚᱣᱟ, ᱛᱤᱥ ᱦᱮᱡ ᱞᱮᱱᱟ, ᱚᱠᱟ ᱞᱮᱠᱟ ᱛᱮ ᱱᱚᱣᱟ ᱠᱟᱛᱷᱟ ᱯᱮ ᱮᱦᱚᱵ ᱠᱮᱜᱼᱟ ᱱᱟᱦᱟᱜ, ᱱᱚᱣᱟ ᱠᱟᱛᱷᱟ ᱡᱤᱱᱤᱥᱴᱟ? ᱟᱫᱚ ᱱᱚᱝᱠᱟ ᱜᱮ ᱦᱩᱯᱠᱟᱹ ᱠᱤᱱ ᱦᱮᱡ ᱮᱱᱟ, ᱛᱟᱦᱮᱸ ᱠᱟᱱᱟ ᱤᱱᱟᱹ ᱦᱤᱞᱳᱜ ᱫᱚ 10 ᱛᱟᱹᱨᱤᱠᱷ ᱦᱤᱞᱳᱜ᱾ ᱱᱮ ᱦᱚᱞᱟ ᱢᱟᱫᱷᱮᱨ 10᱾ ᱡᱩᱞᱟᱭ 10᱾ ᱡᱩᱞᱟᱭ 10᱾ ᱟᱫᱚ ᱛᱟᱦᱮᱸ ᱠᱟᱱᱟ ᱤᱱᱟᱹ ᱦᱤᱞᱳᱜ 10 ᱛᱟᱹᱨᱤᱠᱷ, ᱟᱫᱚ ᱫᱩᱲᱩᱵ ᱞᱮᱱᱟᱞᱮ, ᱠᱟᱛᱷᱟ ᱞᱮ ᱜᱚᱴᱟ ᱠᱮᱜᱼᱟ ᱡᱮ ᱟᱠᱚ ᱢᱤᱫᱴᱟᱝ ᱫᱤᱱ ᱠᱚ ᱮᱢ ᱞᱮᱫ ᱛᱟᱦᱮᱸᱫ 13 ᱛᱟᱹᱨᱤᱠᱷ᱾ ᱟᱫᱚ ᱟᱞᱮ ᱢᱤᱫᱴᱟᱝ ᱱᱟᱥᱮᱱᱟᱜ ᱤᱧ ᱠᱮᱪᱮᱫ ᱧᱚᱜ ᱵᱤᱱᱟ, ᱱᱚᱰᱮ ᱠᱷᱚᱸᱰᱟᱜᱟᱹᱰᱤᱭᱟᱹ ᱢᱟᱹᱡᱷᱤ ᱵᱟᱵᱟ ᱴᱷᱮᱱ ᱦᱚᱸ ᱥᱮᱱ ᱦᱚᱸ ᱵᱟᱰᱟᱭ ᱥᱟᱱᱟᱧᱟ᱾ ᱦᱤᱡᱩᱜ ᱢᱟᱲᱟᱝ ᱨᱮ ᱞᱚᱵᱚ ᱦᱟᱸᱥᱫᱟ ᱚᱲᱟᱜ ᱦᱚᱲ ᱵᱤᱱ ᱠᱚ ᱞᱟᱹᱭᱟᱫ ᱵᱤᱱ ᱛᱟᱦᱮᱸᱫ, ᱱᱚᱝᱠᱟ ᱱᱚᱝᱠᱟ ᱠᱩᱲᱤ ᱚᱲᱟᱜ ᱞᱮ ᱥᱮᱱᱚᱜ ᱠᱟᱱᱟ, ᱱᱚᱣᱟ ᱤᱫᱤ ᱠᱟᱛᱮ ᱪᱮᱫ ᱞᱮᱠᱟ? ᱦᱮᱡ ᱞᱮᱱᱟ ᱠᱚ᱾ ᱱᱚᱣᱟ ᱢᱟᱲᱟᱝ 10 ᱛᱟᱹᱨᱤᱠᱷ ᱠᱚ ᱦᱮᱡ ᱞᱮᱱ ᱡᱚᱦᱚᱜ ᱠᱚ ᱞᱟᱹᱭᱟᱫ ᱵᱤᱱ ᱛᱟᱦᱮᱸᱫ? ᱦᱚᱸ, ᱦᱮᱡ ᱞᱮᱱᱟ ᱠᱚ᱾ ᱟᱹᱵᱤᱱ ᱠᱚ ᱞᱟᱹᱭᱟᱫ ᱵᱤᱱ ᱛᱟᱦᱮᱸᱫ, ᱡᱚᱲᱟᱣᱟᱫ ᱵᱤᱱ ᱛᱟᱦᱮᱸᱫ ᱪᱮ ᱵᱟᱝ? ᱦᱚᱸ, ᱡᱚᱲᱟᱣ ᱞᱮᱫ᱾ ᱦᱚᱸ, ᱛᱟᱨᱯᱚᱨᱮ ᱦᱟᱱᱛᱮ ᱪᱮᱫ ᱯᱮ ᱨᱚᱯᱚᱲᱮᱱᱟ? ᱫᱤᱥᱚᱢ ᱦᱚᱲ ᱱᱤᱦᱟᱹᱛᱤ ᱵᱟᱰᱟᱭ ᱥᱟᱱᱟᱭᱮᱫ ᱠᱚᱣᱟ᱾ ᱟᱫᱚ ᱨᱚᱯᱚᱲ ᱮᱱᱟᱞᱮ ᱱᱚᱣᱟ, ᱟᱫᱚ ᱤᱱᱟᱹ ᱦᱤᱞᱳᱜ ᱫᱚ ᱦᱟᱸᱰᱮᱱᱤᱡ ᱢᱟᱹᱡᱷᱤ ᱵᱟᱵᱟ ᱫᱚ ᱵᱟᱭ ᱦᱮᱡ ᱞᱮᱱ ᱛᱟᱦᱮᱸᱫ, 10 ᱛᱟᱹᱨᱤᱠᱷ᱾ ᱟᱫᱚ ᱟᱥᱟᱢᱤ ᱜᱮ ᱦᱮᱡ ᱞᱮᱱ ᱛᱟᱦᱮᱸᱫ, ᱞᱚᱵᱚ ᱦᱟᱸᱥᱫᱟ ᱟᱡ ᱵᱟᱵᱟ ᱱᱟᱦᱟᱜ᱾ ᱟᱫᱚ ᱠᱟᱛᱷᱟ ᱞᱮ ᱜᱚᱴᱟ ᱠᱮᱜᱼᱟ ᱡᱮ 14 ᱛᱟᱹᱨᱤᱠᱷ ᱢᱤᱫᱴᱟᱝ ᱫᱩᱯᱲᱩᱵ ᱵᱚ ᱫᱚᱦᱚᱭᱟ᱾ ᱟᱫᱚ ᱟᱹᱞᱤᱧ ᱵᱟᱝ ᱜᱮᱞᱤᱧ ᱫᱟᱲᱮ ᱜᱚᱫᱟᱜ ᱠᱟᱱᱟ ᱚᱱᱟ ᱩᱱᱟᱹᱜ ᱦᱩᱯᱠᱟᱹ᱾ ᱟᱲᱮᱯᱟᱥᱮ ᱢᱟᱹᱡᱷᱤ ᱦᱚᱸ ᱵᱟᱹᱞᱤᱧ ᱠᱩᱞᱤ ᱵᱟᱲᱟ ᱟᱠᱟᱫ ᱠᱚᱣᱟ, ᱱᱚᱣᱟ ᱫᱚ ᱚᱠᱟ ᱞᱮᱠᱟ ᱫᱷᱟᱨᱟ ᱵᱤᱪᱟᱹᱨ ᱦᱩᱭᱩᱜᱼᱟ ᱢᱮᱱᱛᱮ᱾ ᱟᱫᱚ ᱚᱱᱟ ᱤᱫᱤ ᱠᱟᱛᱮᱫ ᱛᱮᱦᱮᱧᱟᱜ ᱫᱚ ᱛᱷᱩᱠᱟᱹᱢ ᱞᱤᱧ ᱫᱚᱦᱚ ᱞᱮᱜᱼᱟ᱾ ᱟᱫᱚ 13 ᱛᱟᱹᱨᱤᱠᱷ ᱜᱮ ᱟᱡ ᱞᱤᱧ ᱦᱟᱸᱰᱮᱱᱤᱡ ᱢᱟᱹᱡᱷᱤ ᱵᱟᱵᱟ ᱞᱤᱧ ᱯᱷᱳᱱ ᱟᱫᱮ ᱛᱟᱦᱮᱸᱫ ᱡᱮ, ᱵᱟᱝᱟ, 14 ᱛᱟᱹᱨᱤᱠᱷ ᱢᱤᱴᱤᱝ ᱫᱚ ᱵᱟᱝᱜᱮ ᱦᱩᱭ ᱫᱟᱲᱮᱭᱟᱜᱼᱟ, ᱟᱫᱚ ᱚᱱᱟ ᱫᱚᱞᱤᱧ ᱠᱮᱱᱥᱮᱞ ᱟᱠᱟᱫᱼᱟ ᱢᱮᱱᱛᱮ᱾ ᱟᱫᱚ ᱚᱱᱠᱟ ᱠᱟᱛᱮ ᱦᱚᱸ ᱟᱫᱚ ᱠᱤᱱ ᱦᱮᱡ ᱩᱛᱟᱹᱨ ᱟᱠᱟᱱ ᱜᱮᱭᱟ᱾ ᱟᱫᱚ ᱚᱱᱟ ᱜᱮᱞᱮ ᱫᱚᱦᱚ ᱟᱠᱟᱫᱼᱟ, 3 ᱢᱟᱥ ᱵᱟᱫ ᱟᱨᱦᱚᱸ ᱫᱩᱲᱩᱵ ᱦᱩᱭᱩᱜᱼᱟ᱾ ᱟᱪᱪᱷᱟ, ᱤᱱᱟᱹ ᱦᱤᱞᱳᱜ ᱫᱚ ᱞᱚᱵᱚ ᱟᱡ ᱵᱟᱵᱟ ᱡᱟᱦᱟᱸᱭ ᱱᱟᱦᱟᱜ ᱮ ᱦᱮᱡ ᱞᱮᱱᱟᱢ ᱞᱟᱹᱭᱮᱜᱼᱟ, ᱪᱮᱫ ᱦᱤᱥᱟᱹᱵ ᱱᱟᱦᱟᱜ ᱨᱚᱯᱚᱲᱚᱜ ᱮ ᱦᱮᱡ ᱞᱮᱱᱟ? ᱯᱟᱸᱡᱟ ᱨᱩᱣᱟᱹᱲ ᱪᱮ ᱱᱚᱝᱠᱟ ᱥᱟᱠᱟᱢ ᱚᱨᱮᱡ ᱪᱤᱨᱟᱹ? ᱟᱨ ᱛᱮᱦᱮᱧ ᱫᱚ ᱪᱮᱫ ᱵᱟᱠᱷᱨᱟ ᱯᱮ ᱱᱮᱰᱟ ᱞᱮᱜᱼᱟ? ᱚᱱᱟ ᱠᱟᱹᱴᱤᱡ ᱠᱞᱤᱭᱟᱨ ᱫᱤᱥᱚᱢ ᱦᱚᱲ ᱵᱟᱰᱟᱭ ᱥᱟᱱᱟᱭᱮᱫ ᱠᱚᱣᱟ᱾ ᱟᱫᱚ ᱱᱚᱣᱟ ᱫᱚ ᱚᱱᱠᱟ ᱞᱮ ᱠᱟᱛᱷᱟᱭᱮᱱᱟ, ᱟᱡ ᱢᱤᱫᱴᱟᱝ ᱮ ᱧᱟᱢ ᱠᱟᱱ ᱛᱟᱦᱮᱸᱫ ᱠᱟᱛᱷᱟ ᱜᱚᱴᱟ᱾ ᱟᱫᱚ ᱟᱹᱞᱤᱧ ᱞᱤᱧ ᱠᱩᱞᱤᱫᱮᱭᱟ, ᱪᱮᱫ ᱠᱟᱛᱷᱟ ᱜᱚᱴᱟ? ᱟᱫᱚ ᱠᱟᱛᱷᱟ ᱞᱮ ᱜᱚᱴᱟ ᱞᱮᱜᱼᱟ ᱡᱮ ᱵᱟᱝᱟ, ᱤᱫᱤ ᱛᱟᱨᱟᱭᱮᱭᱟ ᱠᱚ ᱢᱮᱱᱛᱮ, ᱢᱟᱫᱷᱚ ᱦᱟᱸᱥᱫᱟ ᱱᱟᱦᱟᱜ᱾ ᱟᱫᱚ ᱟᱨᱦᱚᱸ ᱠᱤᱪᱷᱤ ᱵᱟᱫ ᱚᱱᱠᱟ ᱜᱮ ᱥᱟᱸᱜᱮ ᱥᱟᱸᱜᱮ ᱠᱟᱛᱷᱟ ᱵᱚᱫᱚᱞᱮᱱᱟ᱾ ᱟᱪᱪᱷᱟ, ᱤᱫᱤ ᱛᱟᱨᱟ ᱠᱟᱛᱷᱟ ᱫᱚ ᱠᱚᱲᱟ ᱟᱡ ᱵᱟᱵᱟᱭ ᱞᱟᱹᱭ ᱞᱮᱜᱼᱟ? ᱦᱚᱸ, ᱠᱚᱲᱟ ᱟᱡ ᱵᱟᱵᱟᱭ ᱞᱟᱹᱭ ᱞᱮᱫ ᱛᱟᱦᱮᱸᱫ᱾ ᱱᱚᱣᱟ ᱤᱫᱤ ᱠᱟᱛᱮᱫ ᱠᱩᱲᱤ ᱟᱡ ᱵᱟᱵᱟ ᱪᱮ ᱠᱩᱲᱤ ᱵᱤᱱ ᱠᱞᱤᱭᱟᱨ ᱞᱮᱫᱮᱭᱟ ᱥᱮᱱᱚᱜ ᱟᱭ ᱢᱮᱱᱛᱮ? ᱦᱚᱸ, ᱠᱞᱤᱭᱟᱨ ᱞᱮᱱᱟᱭ᱾ ᱨᱮᱵᱮᱱ ᱞᱮᱱᱟᱭ? ᱨᱮᱵᱮᱱ ᱞᱮᱱ ᱛᱟᱦᱮᱸᱫ᱾ ᱟᱫᱚ ᱠᱟᱛᱷᱟ ᱤᱱᱟᱹ ᱠᱷᱟᱱ ᱜᱮ 5-10 ᱢᱤᱱᱤᱴ ᱠᱷᱟᱱ ᱜᱮ ᱟᱹᱨᱩᱭᱮᱱᱟ, ᱵᱟᱝᱟ, ᱱᱚᱣᱟ ᱫᱚ ᱵᱟᱝᱜᱮ ᱦᱩᱭ ᱫᱟᱲᱮᱭᱟᱜᱼᱟ, ᱩᱱᱟᱹᱜ ᱫᱤᱱ ᱱᱚᱣᱟ ᱟᱭᱳ ᱵᱟᱵᱟ ᱚᱲᱟᱜ ᱨᱮ ᱛᱟᱦᱮᱸ ᱠᱟᱱᱟᱭ, ᱱᱩᱭ ᱵᱟᱹᱦᱩ ᱛᱮᱫᱚ ᱵᱟᱝ ᱜᱮᱞᱮ ᱵᱟᱹᱦᱩᱜᱼᱟ, ᱱᱚᱣᱟ ᱫᱚ ᱥᱟᱠᱟᱢ ᱚᱲᱮᱡ ᱦᱩᱭᱩᱜᱼᱟ᱾ ᱟᱫᱚ ᱚᱱᱟ ᱦᱤᱥᱟᱹᱵ ᱛᱮ ᱟᱫᱚ ᱢᱤᱴᱤᱝ ᱛᱟᱦᱮᱸ ᱠᱟᱱ ᱛᱟᱦᱮᱸᱫ 14 ᱛᱟᱹᱨᱤᱠᱷ, ᱟᱫᱚ ᱚᱱᱟ ᱫᱚ ᱛᱮᱦᱮᱧ᱾ ᱟᱫᱚ ᱚᱱᱟ ᱦᱤᱥᱟᱹᱵ ᱛᱮ ᱟᱹᱞᱤᱧ ᱵᱟᱹᱞᱤᱧ ᱫᱟᱲᱮᱭᱟᱜ ᱞᱮᱠᱟ, ᱟᱫᱚ ᱚᱱᱟ ᱫᱚᱞᱤᱧ ᱠᱮᱱᱥᱮᱞ ᱞᱮᱜᱼᱟ᱾ ᱠᱮᱱᱥᱮᱞ ᱠᱟᱛᱮ ᱟᱫᱚ ᱢᱤᱴᱤᱝ ᱫᱚ ᱵᱟᱝ ᱯᱷᱟᱭᱱᱟᱞ ᱟᱠᱟᱱᱟ, ᱱᱚᱰᱮ ᱜᱮᱞᱤᱧ ᱛᱷᱩᱠᱟᱹᱢ ᱫᱚᱦᱚ ᱟᱠᱟᱫᱼᱟ᱾ ᱦᱟᱸᱰᱮᱱ ᱠᱚ ᱟᱥᱟᱢᱤ ᱥᱟᱞᱟᱜ ᱵᱤᱱ ᱨᱚᱯᱚᱲ ᱞᱮᱱᱟ ᱪᱮ ᱢᱟᱹᱡᱷᱤ ᱥᱟᱞᱟᱜ ᱜᱮᱵᱤᱱ ᱨᱚᱯᱚᱲ ᱞᱮᱱᱟ ᱛᱮᱦᱮᱧᱟᱜ ᱫᱩᱯᱲᱩᱵ ᱫᱚ ᱠᱮᱱᱥᱮᱞ ᱮᱱᱟ ᱢᱮᱱᱛᱮ? ᱚᱠᱟ ᱞᱮᱠᱟ ᱵᱤᱱ ᱨᱚᱯᱚᱲ ᱞᱮᱱ ᱛᱟᱦᱮᱸᱫ? ᱦᱟᱸᱰᱮᱱᱤᱡ ᱟᱥᱟᱢᱤ ᱥᱟᱞᱟᱜ ᱫᱚ ᱵᱟᱝᱟ, ᱢᱟᱹᱡᱷᱤ ᱵᱟᱵᱟ ᱥᱟᱞᱟᱜ ᱞᱤᱧ ᱨᱚᱯᱚᱲ ᱞᱮᱱ ᱛᱟᱦᱮᱸᱫ, ᱵᱟᱝᱟ ᱡᱮ ᱠᱮᱱᱥᱮᱞ ᱟᱠᱟᱱᱟ ᱢᱮᱱᱛᱮ᱾ ᱚᱱᱟ ᱫᱚ ᱢᱚᱴᱟᱢᱩᱴᱤ ᱟᱹᱞᱤᱧ ᱞᱤᱧ ᱠᱟᱛᱷᱟ ᱩᱛᱟᱹᱨ ᱟᱠᱟᱱ ᱛᱟᱦᱮᱸᱫ᱾ ᱟᱹᱵᱤᱱ ᱱᱚᱣᱟ ᱤᱫᱤ ᱠᱟᱛᱮᱫ ᱟᱥᱟᱢᱤ ᱵᱤᱱ ᱞᱟᱹᱭᱟᱫ ᱛᱟᱦᱮᱸᱫ, ᱢᱟᱹᱡᱷᱤ ᱦᱟᱸᱰᱮ ᱛᱩᱞᱥᱤ ᱜᱷᱩᱴᱩ ᱢᱟᱹᱡᱷᱤ ᱞᱟᱹᱭ ᱞᱮᱜᱼᱟ, ᱠᱤᱱᱛᱩ ᱞᱟᱹᱭ ᱞᱮᱱᱟ᱾ ᱢᱟᱱᱟᱭᱮᱫ ᱠᱚᱣᱟᱹᱧ ᱱᱩᱭ ᱟᱥᱟᱢᱤ, ᱩᱱᱤ ᱞᱚᱵᱚ ᱦᱟᱸᱥᱫᱟ ᱟᱡ ᱵᱟᱵᱟᱧ ᱢᱟᱱᱟᱭᱮ ᱠᱟᱱᱟ, ᱢᱮᱛᱟᱭ, "ᱵᱟᱝ ᱮᱢ ᱯᱷᱳᱱ ᱨᱩᱣᱟᱹᱲ ᱟᱠᱟᱫ ᱠᱚ, ᱵᱟᱵᱚᱱ ᱪᱟᱞᱟᱜᱼᱟ᱾" ᱟᱨ ᱠᱚ ᱢᱮᱱᱟ, "ᱵᱟᱝᱟ, ᱪᱟᱞᱟᱜ ᱜᱮᱭᱟ ᱵᱚᱱ᱾" ᱮᱱᱠᱷᱟᱱ ᱦᱮᱡ ᱮᱱᱟᱞᱮ ᱵᱟᱫᱷᱭᱚ᱾ ᱤᱱᱟᱹᱜ ᱜᱮ᱾ ᱮᱱᱠᱷᱟᱱ ᱫᱚ ᱛᱮᱦᱮᱧᱟᱜ ᱫᱚ ᱰᱤᱜᱟᱹ ᱢᱮᱱᱟᱜᱼᱟ, ᱟᱨ ᱛᱤᱥ ᱱᱚᱝᱠᱟ ᱫᱩᱯᱲᱩᱵ ᱵᱤᱱ ᱫᱚᱦᱚᱭᱮᱫᱼᱟ ᱟᱹᱵᱤᱱ ᱵᱟᱱᱟᱨ ᱢᱟᱹᱡᱷᱤ ᱠᱚᱸᱰᱟᱜᱟᱹᱰᱤ ᱟᱨ ᱟᱹᱵᱤᱱ ᱛᱩᱨᱥᱤ ᱜᱷᱩᱴᱩ ᱢᱟᱹᱡᱷᱤ ᱤᱫᱤ ᱠᱟᱛᱮ ᱚᱱᱟ ᱵᱤᱱ ᱨᱚᱯᱚᱲ ᱠᱟᱱᱟ ᱪᱮ ᱚᱱᱠᱟ ᱠᱤᱪᱷᱩ ᱵᱟᱝᱟ? ᱛᱤᱱᱟᱹᱜ ᱫᱤᱱ ᱟᱨᱦᱚᱸ ᱫᱤᱥᱚᱢ ᱦᱚᱲ ᱠᱚ ᱛᱟᱺᱜᱤᱭᱟ ᱱᱚᱣᱟ ᱠᱟᱛᱷᱟ ᱞᱟᱹᱜᱤᱫ? ᱱᱚᱣᱟ ᱱᱚᱝᱠᱟ ᱟᱹᱞᱤᱧ ᱞᱤᱧ ᱠᱟᱛᱷᱟ ᱜᱚᱴᱟ ᱟᱠᱟᱫᱼᱟ, ᱱᱚᱣᱟ ᱟᱵᱚ ᱢᱟᱱᱮ 3 ᱢᱟᱥ ᱯᱚᱨᱮ ᱱᱚᱣᱟ ᱱᱟᱦᱟᱜ ᱫᱩᱯᱲᱩᱵ ᱦᱩᱭᱩᱜᱼᱟ, ᱚᱱᱟ ᱞᱤᱧ ᱴᱷᱟᱹᱣᱠᱟᱹ ᱟᱠᱟᱫᱼᱟ᱾ ᱡᱮ ᱚᱱᱟ ᱫᱚ ᱱᱚᱝᱠᱟ ᱫᱚ ᱵᱟᱹᱞᱤᱧ ᱴᱷᱟᱹᱣᱠᱟᱹ ᱟᱠᱟᱫᱼᱟ ᱡᱮ ᱟᱹᱞᱤᱧ ᱱᱟᱦᱟᱜ ᱪᱤᱴᱷᱤ ᱛᱮᱜᱮ ᱞᱤᱧ ᱵᱟᱯᱟᱰᱟᱭᱟ, ᱢᱟᱱᱮ ᱱᱚᱝᱠᱟ ᱰᱮᱴ ᱫᱚ ᱵᱟᱹᱞᱤᱧ ᱰᱮᱴ ᱟᱠᱟᱫᱼᱟ ᱡᱮ ᱱᱤᱱᱟᱹᱜ ᱛᱟᱹᱨᱤᱠᱷ ᱪᱮ ᱤᱱᱟᱹᱜ ᱛᱟᱹᱨᱤᱠᱷ ᱢᱮᱱᱛᱮ ᱫᱚ ᱵᱟᱹᱞᱤᱧ ᱴᱷᱟᱹᱣᱠᱟᱹ ᱟᱠᱟᱫᱼᱟ ᱱᱟᱦᱟᱜ᱾ ᱟᱪᱪᱷᱟ, ᱫᱤᱥᱚᱢ ᱦᱚᱲ ᱚᱠᱟ ᱞᱮᱠᱟ ᱛᱮᱞᱮ ᱵᱟᱰᱟᱭ ᱧᱟᱢᱟ? ᱟᱹᱵᱤᱱ ᱢᱟᱹᱡᱷᱤ ᱢᱟᱹᱡᱷᱤ ᱜᱮ ᱥᱮᱫ ᱵᱤᱱ ᱪᱤᱴᱷᱤ ᱛᱮᱵᱤᱱ ᱵᱟᱯᱟᱰᱟᱭᱟ, ᱵᱟᱝᱠᱷᱟᱱ ᱱᱚᱣᱟ ᱟᱰᱮ ᱴᱚᱞᱟ ᱨᱮᱱ ᱢᱟᱹᱡᱷᱤ ᱠᱚ ᱪᱤᱴᱷᱤ ᱛᱮᱵᱤᱱ ᱵᱟᱰᱟᱭ ᱦᱚᱪᱚ ᱠᱚᱣᱟ? ᱫᱤᱥᱚᱢ ᱦᱚᱲ ᱦᱚᱸ ᱱᱟᱦᱟᱜ ᱦᱤᱡᱩᱜ ᱥᱟᱱᱟ ᱠᱚᱣᱟ, ᱱᱚᱣᱟ ᱡᱮᱦᱮᱛᱩ ᱫᱤᱥᱚᱢ ᱦᱚᱲ ᱠᱚ ᱵᱟᱰᱟᱭ ᱟᱠᱟᱫᱮᱭᱟ, ᱟᱡᱟᱜ ᱠᱟᱛᱷᱟ ᱦᱚᱸ ᱵᱟᱰᱟᱭ ᱥᱟᱱᱟᱭᱮᱫ ᱠᱚᱣᱟ᱾ ᱤᱭᱩᱴᱩᱵᱽ ᱨᱮᱠᱚ ᱧᱮᱞᱮᱫᱼᱟ ᱪᱮ ᱯᱷᱮᱥᱵᱩᱠ ᱨᱮᱠᱚ ᱧᱮᱞᱮᱫᱼᱟ, ᱱᱤᱦᱟᱹᱛ ᱯᱷᱤᱡᱤᱠᱟᱞ ᱱᱚᱰᱮ ᱦᱮᱡ ᱥᱮᱴᱮᱨ ᱠᱟᱛᱮᱫ ᱦᱚᱸ ᱟᱸᱡᱚᱢ ᱥᱟᱱᱟ ᱠᱚᱣᱟ, ᱧᱮᱞ ᱢᱮᱫ ᱛᱮ ᱪᱮ ᱞᱩᱛᱩᱨ ᱛᱮ ᱟᱸᱡᱚᱢ ᱥᱟᱱᱟ ᱠᱚᱣᱟ, ᱢᱮᱫ ᱛᱮ ᱧᱮᱞ ᱥᱟᱱᱟ ᱠᱚᱣᱟ, ᱱᱚᱣᱟ ᱦᱚᱸ ᱠᱞᱤᱭᱟᱨᱚᱜ ᱥᱟᱱᱟ ᱠᱚᱣᱟ᱾ ᱫᱤᱥᱚᱢ ᱦᱚᱲ ᱚᱠᱟ ᱞᱮᱠᱟ ᱛᱮᱠᱚ ᱵᱟᱰᱟᱭᱟ ᱟᱨ ᱚᱠᱟ ᱰᱮᱴ ᱴᱷᱟᱹᱣᱠᱟᱹᱭᱮᱱᱟ, ᱚᱠᱟ ᱦᱤᱞᱳᱜ ᱱᱚᱣᱟ ᱤᱫᱤ ᱠᱟᱛᱮ ᱟᱪᱟᱨ ᱵᱤᱪᱟᱹᱨ? ᱟᱫᱚ ᱟᱹᱞᱤᱧ ᱞᱤᱧ ᱴᱷᱟᱹᱣᱠᱟᱹ ᱞᱮᱠᱷᱟᱱ ᱱᱚᱣᱟ ᱱᱚᱝᱠᱟ ᱜᱮ ᱱᱟᱦᱟᱜ ᱥᱳᱥᱟᱞ ᱢᱤᱰᱤᱭᱟ ᱨᱮᱜᱮ ᱱᱚᱝᱠᱟ ᱜᱮ ᱵᱷᱟᱭᱨᱟᱞ ᱦᱩᱭᱩᱜᱼᱟ᱾ ᱛᱟᱯᱚᱨᱮ ᱱᱚᱝᱠᱟ ᱜᱮ ᱟᱲᱮ ᱯᱟᱥᱮ ᱢᱟᱹᱡᱷᱤ ᱵᱟᱵᱟ ᱠᱚ ᱟᱨ ᱱᱚᱝᱠᱟ ᱜᱮ ᱱᱟᱦᱟᱜ ᱢᱤᱰᱤᱭᱟ ᱵᱟᱞᱟ ᱠᱚᱠᱚ ᱵᱟᱰᱟᱭᱟ, ᱱᱟᱦᱟᱜ ᱟᱹᱞᱤᱧ ᱞᱤᱧ ᱵᱟᱰᱟᱭ ᱦᱚᱪᱚ ᱠᱚᱣᱟ ᱱᱤᱭᱟᱹ ᱦᱤᱞᱳᱜ ᱴᱷᱟᱹᱣᱠᱟᱹᱭᱮᱱᱟ ᱢᱮᱱᱛᱮ᱾ ᱟᱫᱚ ᱚᱱᱠᱟ ᱜᱮ ᱱᱟᱦᱟᱜ ᱦᱤᱡᱩᱜ ᱥᱮᱴᱮᱨ ᱦᱩᱭᱩᱜᱼᱟ᱾ ᱟᱫᱚ ᱟᱭᱢᱟ ᱥᱟᱨᱦᱟᱣ᱾ ᱢᱟᱹᱡᱷᱤ ᱵᱟᱵᱟ ᱠᱤᱱ ᱛᱟᱦᱮᱸ ᱠᱟᱱᱟ ᱛᱩᱨᱥᱤ ᱜᱷᱩᱴᱩ ᱟᱨ ᱠᱷᱚᱸᱰᱟᱜᱟᱹᱰᱤ ᱟᱹᱛᱩ ᱢᱟᱹᱡᱷᱤ ᱵᱟᱵᱟ᱾ ᱛᱚᱵᱮ ᱛᱮᱦᱮᱧᱟᱜ ᱱᱚᱣᱟ ᱞᱚᱵᱚ ᱦᱟᱸᱥᱫᱟ ᱟᱨ ᱢᱟᱫᱷᱚ ᱦᱟᱸᱥᱫᱟᱜᱟᱜ ᱡᱟᱦᱟᱸ ᱫᱩᱯᱲᱩᱵ, ᱱᱚᱣᱟ ᱛᱩᱨᱥᱤ ᱜᱷᱩᱴᱩ ᱢᱟᱹᱡᱷᱤ ᱟᱠᱷᱲᱟ ᱨᱮ ᱡᱟᱦᱟᱸ ᱛᱟᱦᱮᱸ ᱠᱟᱱᱟ, ᱚᱱᱟ ᱫᱚ ᱛᱮᱦᱮᱧ ᱞᱟᱹᱜᱤᱫ ᱫᱚ ᱰᱤᱜᱟᱹ ᱟᱠᱟᱱᱟ᱾ ᱟᱹᱠᱤᱱ ᱵᱟᱱᱟᱨ ᱢᱟᱹᱡᱷᱤ, ᱠᱷᱚᱸᱰᱟᱜᱟᱹᱰᱤᱭᱟᱹ ᱟᱨ ᱛᱩᱨᱥᱤ ᱜᱷᱩᱴᱩ ᱢᱟᱹᱡᱷᱤ ᱜᱟᱯᱟᱞᱢᱟᱨᱟᱣ ᱢᱤᱫ ᱠᱟᱛᱮᱫ ᱱᱮᱰᱟ ᱜᱚᱸᱰᱟ ᱠᱤᱱ ᱴᱷᱟᱹᱣᱠᱟᱹᱭᱟ ᱟᱨ ᱚᱱᱟ ᱱᱮᱰᱟ ᱜᱚᱸᱰᱟ ᱫᱤᱥᱚᱢ ᱦᱚᱲ ᱠᱤᱱ ᱞᱟᱹᱭ ᱥᱚᱫᱚᱨ ᱟᱠᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱛᱤᱥᱚᱜ ᱫᱩᱲᱩᱵ ᱠᱟᱱᱟ ᱢᱮᱱᱛᱮ᱾ ᱢᱟ ᱛᱚᱵᱮ, ᱛᱮᱦᱮᱧᱟᱜ ᱱᱚᱣᱟ ᱜᱨᱟᱣᱩᱱᱰ ᱡᱤᱨᱳ ᱛᱩᱨᱥᱤ ᱜᱷᱩᱴᱩ ᱟᱹᱛᱩ ᱠᱷᱚᱱ ᱠᱮᱢᱮᱨᱟ ᱯᱟᱨᱥᱚᱱ ᱠᱨᱤᱥᱱᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾